ᱚᱸᱰᱮ ᱧᱮᱞ ᱫᱟᱲᱮᱭᱟᱜ ᱠᱟᱱᱟ ᱯᱮ, ᱦᱚᱸᱜᱼᱚᱭ ᱚᱸᱰᱮ ᱛᱤ ᱨᱮᱠᱚ ᱜᱮᱨ ᱠᱮᱫᱟ, ᱦᱟᱱᱮ ᱟᱨᱟᱜ ᱩᱛᱟᱹᱨᱮᱱ ᱛᱟᱭᱟ ᱥᱚᱸᱜᱮ ᱛᱮ᱾ ᱟᱨ ᱢᱮᱱᱫᱟ, "ᱫᱮᱞᱟ ᱞᱟᱝ ᱫᱟᱹᱲ ᱠᱟᱜ ᱞᱮᱜᱮ ᱱᱤᱛᱚᱜ ᱫᱚ᱾" ᱟᱨ ᱦᱟᱱᱮ ᱦᱟᱸᱰᱮ ᱞᱟᱹᱴᱩ ᱜᱮᱭᱟ ᱛᱩᱠᱟᱹ, ᱧᱮᱞᱟᱯᱮ᱾ ᱵᱟᱨᱭᱟ ᱜᱚᱰᱟ ᱞᱤᱧ ᱦᱮᱡ ᱮᱱᱟ᱾ ᱟᱨ ᱱᱤᱛᱚᱜ ᱫᱚ ᱢᱟᱱᱮ ᱦᱮᱡ ᱞᱤᱧ ᱫᱷᱩᱨᱟᱹᱜᱼᱟ ᱥᱟᱠᱟᱢ, ᱧᱮᱞ ᱫᱟᱲᱮᱭᱟᱜᱼᱟ ᱯᱮ᱾ ᱱᱚᱜᱼᱚ ᱱᱚᱝᱠᱟ ᱱᱤᱭᱟᱹ ᱫᱚ ᱟᱞᱮᱭᱟᱜ ᱯᱟᱴᱟ ᱠᱟᱱ ᱜᱮᱭᱟ᱾ ᱧᱮᱞ ᱫᱟᱲᱮᱭᱟᱜ ᱠᱟᱱᱟ ᱯᱮ, ᱡᱚᱛᱚ ᱩᱱᱠᱩ ᱠᱚ ᱦᱮᱡ ᱪᱟᱵᱟᱭᱮᱱᱟ, ᱡᱚᱛᱚ ᱠᱚ ᱦᱮᱡ ᱪᱟᱵᱟᱭᱮᱱᱟ᱾ ᱩᱱᱠᱩ ᱫᱚ ᱟᱞᱮᱨᱮᱱ ᱢᱮᱨᱚᱢ ᱠᱟᱱᱟ ᱠᱚ ᱡᱚᱛᱚ᱾ ᱛᱚ ᱡᱚᱦᱟᱨ ᱜᱮ ᱥᱟᱱᱟᱢ ᱠᱚ, ᱵᱤᱥᱱᱩ ᱥᱚᱨᱚᱥᱚᱛᱤ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧᱟᱜ ᱵᱞᱚᱜ ᱯᱮ ᱧᱮᱞ ᱮᱫᱟ ᱱᱟᱦᱟᱜ, ᱛᱚ ᱥᱮᱛᱟᱜ ᱥᱮᱛᱟᱜ ᱞᱤᱧ ᱮᱛᱚᱦᱚᱵ ᱠᱟᱫᱟ᱾ ᱟᱨ ᱛᱮᱦᱮᱧ ᱫᱚ ᱯᱩᱨᱟᱹ ᱜᱮ ᱫᱟᱜ ᱮᱫᱟᱭ ᱟᱨ ᱯᱨᱚᱪᱩᱨ ᱜᱮ ᱫᱟᱜ ᱮᱫᱟᱭ, ᱧᱮᱞ ᱫᱟᱲᱮᱭᱟᱜ ᱠᱟᱱᱟ ᱯᱮ᱾ ᱟᱨ ᱯᱩᱨᱟᱹ ᱢᱟᱱᱮ ᱱᱤᱭᱟᱹ ᱠᱚᱨᱮ ᱯᱩᱨᱟᱹ ᱞᱚᱦᱚᱫ ᱪᱟᱵᱟᱣ ᱠᱟᱱᱟ᱾ ᱦᱚᱸᱜᱼᱚᱭ ᱵᱟᱹᱵᱩ ᱫᱚ ᱟᱹᱰᱤ ᱪᱤᱱᱛᱟᱹ ᱨᱮ ᱫᱩᱲᱩᱵ ᱠᱟᱱᱟᱭ᱾ ᱦᱟᱸᱰᱮ ᱯᱮ ᱧᱮᱞ ᱫᱟᱲᱮᱭᱟᱜ ᱠᱟᱱᱟ, ᱛᱤᱞᱡᱩ ᱠᱟᱫᱟᱭ, ᱫᱟᱠᱟ ᱩᱛᱩ ᱠᱚ ᱤᱥᱤᱱ ᱵᱟᱲᱟ ᱟᱠᱟᱫᱟ ᱟᱨ ᱠᱟᱹᱢᱤᱧ ᱪᱟᱞᱟᱜᱼᱟ ᱤᱧ ᱫᱚ᱾ ᱛᱚ ᱚᱱᱟ ᱛᱮᱜᱮ ᱟᱨ ᱪᱮᱫᱠᱟ ᱪᱤᱱᱛᱟᱹᱜ ᱠᱟᱱᱟ ᱧᱮᱞᱮ ᱯᱮ, ᱧᱮᱞ ᱫᱟᱲᱮᱭᱟᱜ ᱠᱟᱱᱟ ᱯᱮ, ᱟᱹᱰᱤ ᱪᱤᱱᱛᱟᱹ ᱨᱮ ᱢᱮᱱᱟᱭᱟ, ᱧᱮᱞᱮ ᱠᱟᱱᱟ ᱯᱮ᱾ ᱟᱨ ᱯᱩᱨᱟᱹ ᱜᱮ ᱢᱟᱱᱮ ᱫᱟᱜ ᱫᱟᱭ ᱛᱚ, ᱢᱟᱱᱮ ᱟᱹᱲᱤᱥ ᱜᱮ ᱟᱹᱭᱠᱟᱹᱣ ᱫᱟᱭ ᱚᱲᱟᱜ ᱨᱮ ᱫᱟᱠᱟ ᱩᱛᱩ, ᱢᱟᱱᱮ ᱚᱲᱟᱜ ᱠᱚᱨᱮ ᱫᱟᱜ ᱠᱚ ᱦᱟᱱᱮ ᱯᱮ ᱧᱮᱞ ᱮᱫᱟ ᱜᱚᱴᱟ ᱞᱚᱦᱚᱫ ᱪᱟᱵᱟᱣ ᱠᱟᱱᱟ, ᱯᱩᱨᱟᱹ ᱦᱟᱱᱮ ᱦᱟᱱᱠᱟ ᱛᱮ ᱞᱚᱦᱚᱫ ᱪᱟᱵᱟᱣ ᱠᱟᱱᱟ ᱯᱩᱨᱟᱹ᱾ ᱟᱨ ᱯᱤᱸᱰᱟᱹ ᱠᱚᱢᱟ ᱮᱠᱫᱚᱢ ᱯᱩᱨᱟᱹ ᱞᱚᱦᱚᱫ ᱪᱟᱵᱟᱣ ᱠᱟᱱ ᱜᱮᱭᱟ, ᱯᱩᱨᱟᱹ ᱚᱵᱚᱥᱛᱟ ᱵᱟᱹᱲᱤᱡ ᱪᱟᱵᱟᱣ ᱠᱟᱱᱟ᱾ ᱛᱚ ᱱᱚᱝᱠᱟ ᱢᱟᱱᱮ ᱴᱷᱤᱠ ᱴᱷᱤᱠ ᱢᱟᱱᱮ ᱪᱮᱫ ᱞᱤᱧ ᱢᱮᱱᱟ, ᱟᱨ ᱵᱞᱚᱜ ᱦᱚᱸ ᱵᱟᱹᱞᱤᱧ ᱟᱲᱟᱜ ᱫᱟᱲᱮᱭᱟᱜ ᱠᱟᱱᱟ ᱢᱚᱡᱽ ᱛᱮ᱾ ᱛᱚ ᱟᱞᱚᱯᱮ ᱢᱚᱱᱮ ᱠᱤᱪᱷᱩᱭᱟ, ᱪᱮᱫᱟᱜ ᱪᱚ ᱟᱹᱞᱤᱧ ᱦᱚᱸ ᱢᱟᱱᱮ ᱚᱥᱩᱵᱤᱫᱷᱟ ᱨᱮ ᱢᱮᱱᱟᱜ ᱞᱤᱧᱟ, ᱚᱱᱟᱛᱮ ᱵᱟᱹᱞᱤᱧ ᱟᱲᱟᱜ ᱫᱟᱲᱮᱭᱟᱜ ᱠᱟᱱᱟ ᱴᱟᱭᱤᱢ ᱴᱟᱭᱤᱢ᱾ ᱛᱚ ᱜᱟᱭᱤᱥ, ᱱᱚᱝᱠᱟ ᱜᱮᱞᱤᱧ ᱟᱲᱟᱜ ᱵᱟᱲᱟᱭᱟ ᱱᱟᱦᱟᱜ, ᱛᱚ ᱧᱮᱞ ᱵᱟᱲᱟᱭ ᱛᱟᱵᱚᱱ ᱯᱮ ᱱᱚᱝᱠᱟ ᱜᱮ᱾ ᱟᱨ ᱪᱮᱫ ᱤᱧ ᱢᱮᱱᱟ, ᱟᱯᱮ ᱦᱚᱸ ᱢᱚᱡᱽ ᱜᱮ ᱛᱟᱦᱮᱱ ᱯᱮ᱾ ᱟᱨ ᱟᱹᱞᱤᱧ ᱫᱚ ᱢᱚᱡᱽ ᱢᱮᱱᱟᱜ ᱞᱤᱧᱟ ᱢᱮᱱᱟᱜ ᱫᱚ᱾ ᱟᱨ ᱵᱟᱹᱵᱩᱣᱟᱜ ᱚᱵᱚᱥᱛᱟ ᱯᱮ ᱧᱮᱞ ᱮᱫᱟ, ᱯᱩᱨᱟᱹ ᱢᱟᱱᱮ ᱢᱩᱰ ᱚᱯᱷ ᱜᱮᱛᱟᱭᱟ, ᱫᱟᱜ ᱫᱟᱜ ᱛᱮ ᱨᱤᱥ ᱪᱟᱵᱟ ᱠᱮᱫᱮᱭᱟᱭ᱾ ᱟᱨ ᱞᱟᱦᱟ ᱛᱮᱢᱟ ᱵᱟᱭ ᱫᱟᱜᱮᱫ ᱠᱟᱱ ᱛᱟᱦᱮᱱ ᱜᱮ, ᱦᱩᱲᱩ ᱜᱚᱰᱟ ᱠᱚ ᱯᱩᱨᱟᱹ ᱨᱚᱦᱚᱲ ᱪᱟᱵᱟᱣ ᱠᱟᱱᱟ᱾ ᱟᱨ ᱞᱟᱦᱟ ᱨᱮᱯᱮ ᱧᱮᱞ ᱞᱮᱫ ᱜᱮᱭᱟ ᱞᱟᱦᱟ ᱵᱞᱚᱜ ᱠᱚᱨᱮ ᱦᱚᱸ ᱡᱮ ᱢᱟᱱᱮ ᱨᱚᱦᱚᱲ ᱜᱚᱰᱟ ᱨᱮᱞᱮ ᱨᱚᱦᱚᱭᱮᱫᱟ ᱦᱩᱲᱩ ᱠᱚ, ᱚᱱᱟ ᱠᱚᱯᱮ ᱧᱮᱞ ᱠᱮᱫᱟ᱾ ᱟᱨ ᱱᱤᱛᱚᱜ ᱫᱚ ᱚᱱᱠᱟ ᱫᱟᱜ ᱫᱟᱭ, ᱫᱟᱜ ᱫᱷᱩᱨᱟᱹᱣ ᱠᱟᱱᱟ᱾ ᱛᱚ ᱦᱚᱲ ᱠᱚ ᱢᱮᱱᱫᱟ ᱛᱷᱚᱲᱟ ᱜᱟᱱ ᱥᱟᱱᱛᱤ ᱧᱟᱢ ᱮᱱᱟ, ᱫᱟᱜ ᱫᱟᱭ᱾ ᱛᱚ ᱴᱷᱤᱠ ᱜᱮᱭᱟ, ᱧᱮᱞ ᱛᱮᱜᱮ ᱛᱟᱦᱮᱱ ᱯᱮ ᱛᱮᱦᱮᱧ ᱜᱚᱴᱟ ᱫᱤᱱ ᱨᱮᱱᱟᱜ ᱵᱞᱚᱜ ᱧᱟᱢᱟᱯᱮ᱾ ᱟᱨ ᱯᱷᱟᱭᱱᱟᱞᱤ ᱜᱟᱭᱤᱥ, ᱚᱱᱠᱟ ᱯᱮ ᱧᱮᱞ ᱫᱟᱲᱮᱭᱟᱹᱧ ᱠᱟᱱᱟ ᱮᱠᱫᱚᱢ ᱱᱚᱜᱼᱚᱭ ᱱᱚᱝᱠᱟ ᱛᱤᱨᱮ ᱵᱮᱜᱽ, ᱟᱨ ᱵᱟᱹᱵᱩ ᱫᱚ ᱦᱟᱹᱱᱤ ᱛᱟᱭᱱᱚᱢ ᱨᱮ, ᱩᱱᱤ ᱴᱷᱮᱱ ᱦᱚᱸ ᱢᱤᱫᱴᱮᱡ ᱵᱮᱜᱽ ᱢᱮᱱᱟᱜᱼᱟ᱾ ᱟᱢᱟᱜ ᱵᱮᱜᱽ ᱩᱫᱩᱜ ᱢᱮ᱾ ᱪᱩᱠᱩ ᱠᱟᱜ ᱵᱚᱞᱮ ᱩᱱᱤᱭᱟᱜ ᱵᱮᱜᱽ ᱫᱚ᱾ ᱟᱨ ᱯᱩᱨᱟᱹ ᱯᱮ ᱧᱮᱞ ᱮᱫᱟ, ᱯᱩᱨᱟᱹ ᱫᱟᱜ ᱠᱟᱫᱟ ᱟᱞᱮ ᱥᱮᱫ ᱫᱚ ᱟᱨ ᱯᱮᱨᱮᱡ ᱪᱟᱵᱟᱣ ᱠᱟᱱᱟ᱾ ᱱᱚᱜᱼᱚ ᱱᱚᱝᱠᱟ᱾ ᱩᱱᱤ ᱫᱚ ᱠᱚᱞ ᱠᱚᱴᱟᱣ ᱠᱟᱜᱼᱟ ᱟᱨ ᱤᱧ ᱫᱚ ᱱᱚᱜᱼᱚ ᱱᱚᱝᱠᱟ ᱢᱮᱱᱟᱜ ᱛᱤᱧᱟᱹ ᱵᱮᱜᱽ᱾ ᱛᱚ ᱫᱟᱜ ᱫᱚ ᱧᱩᱨᱦᱟᱹᱜ ᱠᱟᱱ ᱜᱮᱭᱟ, ᱯᱟᱥᱮᱡ ᱯᱮ ᱧᱮᱞ ᱧᱟᱢ ᱮᱫᱟ ᱥᱮ ᱵᱟᱝ, ᱱᱚᱜᱼᱚ ᱱᱚᱝᱠᱟ ᱱᱚᱜᱼᱚᱭ᱾ ᱟᱹᱞᱤᱧ ᱞᱤᱧ ᱩᱰᱩᱠ ᱮᱱᱟ ᱟᱨ ᱫᱟᱜ ᱦᱚᱸ ᱧᱩᱨᱦᱟᱹᱜ ᱫᱷᱩᱨᱟᱹᱣ ᱮᱱᱟ ᱚᱲᱟᱜ ᱠᱷᱚᱡ᱾ ᱟᱨ ᱚᱲᱟᱜ ᱨᱮ ᱪᱟ ᱱᱟᱥᱛᱟ ᱠᱚ ᱦᱩᱭ ᱵᱟᱲᱟᱭᱮᱱᱟ᱾ ᱟᱨ ᱱᱚᱝᱠᱟ ᱛᱚ ᱵᱚᱞᱮ ᱯᱟᱴ ᱜᱚᱰᱟ ᱞᱤᱧ ᱪᱟᱞᱟᱜᱼᱟ, ᱵᱚᱞᱮ ᱯᱟᱴᱟ ᱥᱟᱠᱟᱢ ᱞᱤᱧ ᱥᱤᱫᱟ ᱢᱮᱨᱚᱢ ᱞᱟᱹᱜᱤᱫ᱾ ᱛᱚ ᱫᱟᱜ ᱢᱟ ᱦᱮᱡ ᱮᱱ ᱜᱮᱭᱟ᱾ ᱟᱨ ᱯᱩᱨᱟᱹ ᱫᱟᱜ ᱫᱷᱩᱨᱟᱹᱣ ᱮᱱᱟ᱾ ᱟᱨ ᱢᱮᱨᱚᱢ ᱯᱮ ᱧᱮᱞᱮᱫ ᱠᱚᱣᱟ, ᱡᱚᱛᱚ ᱩᱱᱠᱩ ᱠᱚ ᱦᱮᱡ ᱪᱟᱵᱟᱭᱮᱱᱟ, ᱡᱚᱛᱚ ᱠᱚ ᱦᱮᱡ ᱪᱟᱵᱟᱭᱮᱱᱟ᱾ ᱱᱩᱠᱩ ᱫᱚ ᱟᱞᱮᱨᱮᱱ ᱢᱮᱨᱚᱢ ᱠᱟᱱᱟ ᱠᱚ ᱡᱚᱛᱚ᱾ ᱧᱮᱞᱮᱫ ᱠᱚᱣᱟ ᱯᱮ᱾ ᱟᱨ ᱱᱩᱭᱴᱟᱜ ᱫᱚ ᱠᱷᱟᱹᱥᱤ ᱠᱟᱱᱟᱭ, ᱩᱱᱤᱴᱟᱜ ᱥᱟᱫᱟᱭᱤᱡ᱾ ᱟᱨ ᱱᱩᱭ ᱢᱤᱫᱴᱮᱱ ᱢᱮᱨᱚᱢ᱾ ᱱᱩᱭ ᱫᱚ ᱠᱷᱟᱹᱞᱤ ᱡᱚᱢ ᱞᱟᱹᱜᱤᱫ ᱠᱷᱟᱹᱞᱤ ᱟᱠᱵᱟᱠᱟᱣ ᱵᱟᱲᱟᱭᱟ, ᱩᱱᱤᱴᱟᱜ, ᱱᱩᱭᱴᱟᱜ, ᱱᱩᱭᱴᱟᱜ ᱠᱷᱟᱹᱞᱤ ᱡᱚᱢ ᱞᱟᱹᱜᱤᱫ᱾ ᱟᱨ ᱦᱟᱹᱱᱤᱴᱟᱜ ᱫᱚ ᱞᱟᱹᱴᱩᱭᱤᱡ ᱮᱸᱜᱟ ᱠᱟᱱᱟᱭ, ᱦᱟᱹᱱᱤ ᱪᱟᱞᱟᱜ ᱠᱟᱱᱟ᱾ ᱛᱚ ᱱᱤᱛᱚᱜ ᱫᱚ ᱫᱟᱜ ᱫᱟᱭ, ᱱᱤᱛᱚᱜ ᱡᱚᱛᱚ ᱠᱚ ᱧᱤᱨ ᱦᱮᱡ ᱪᱟᱵᱟᱭᱮᱱᱟ ᱩᱞ ᱫᱟᱨᱮ ᱵᱩᱴᱟᱹ ᱨᱮ ᱱᱚᱝᱠᱟ᱾ ᱟᱨ ᱦᱟᱹᱱᱤ ᱦᱟᱱᱛᱮ ᱨᱮ ᱤᱧ ᱜᱚ ᱦᱤᱡᱩᱜ ᱠᱟᱱᱟ, ᱦᱟᱹᱱᱤ ᱧᱮᱞ ᱫᱟᱲᱮᱭᱟᱭ ᱠᱟᱱᱟ ᱯᱮ, ᱦᱟᱹᱱᱤ ᱴᱷᱮᱸᱜᱟ ᱥᱟᱵ ᱠᱟᱫᱟᱭ, ᱜᱩᱯᱤ ᱵᱟᱲᱟᱭᱮᱫ ᱠᱚᱣᱟᱭ ᱢᱮᱨᱚᱢ ᱱᱚᱝᱠᱟ᱾ ᱟᱨ ᱪᱟᱞᱟᱣ ᱱᱟᱠᱚ ᱩᱱᱠᱩ, ᱚᱲᱟᱜ ᱠᱚ ᱢᱚᱰᱷᱟ ᱪᱟᱵᱟᱭᱮᱱᱟ ᱡᱚᱛᱚ ᱢᱮᱨᱚᱢ᱾ ᱱᱩᱭᱴᱟᱜ ᱫᱚ ᱵᱟᱭ ᱢᱚᱰᱷᱟᱣ ᱠᱟᱱᱟ᱾ ᱟᱨ ᱱᱩᱭᱴᱟᱜ ᱫᱚ ᱞᱤᱵᱲᱤ ᱧᱚᱜ ᱜᱮᱭᱟᱭ᱾ ᱱᱩᱭ ᱫᱚ ᱞᱤᱵᱲᱤ ᱧᱚᱜ ᱜᱮᱭᱟᱭ, ᱱᱩᱭ ᱫᱚ ᱵᱟᱭ ᱪᱟᱞᱟᱣ ᱠᱟᱱᱟ, ᱢᱮᱱᱟᱭ ᱜᱮᱭᱟ᱾ ᱦᱚᱲ ᱢᱮᱱᱟᱜ ᱞᱮᱭᱟ ᱛᱚ, ᱠᱷᱟᱹᱞᱤ ᱦᱚᱲ ᱴᱷᱮᱡ ᱜᱮ ᱛᱟᱦᱮᱱᱟᱭ ᱱᱩᱭ ᱫᱚ᱾ ᱱᱚᱝᱠᱟ ᱵᱚᱞᱮ ᱯᱟᱴᱟ ᱥᱟᱠᱟᱢ ᱥᱤᱫ ᱛᱟᱞᱤᱧ ᱟᱨ ᱱᱚᱝᱠᱟ ᱫᱟᱜ ᱫᱷᱩᱨᱟᱹᱣ ᱮᱱᱟ᱾ ᱛᱚ ᱴᱷᱤᱠ ᱜᱮᱭᱟ, ᱧᱮᱞ ᱠᱟᱜ ᱞᱮᱜᱮ ᱵᱚᱱ ᱫᱟᱜ ᱟᱹᱥᱩᱨ ᱠᱟᱜ ᱞᱮᱜᱮ, ᱯᱟᱴ ᱵᱚᱱ ᱟᱨ ᱜᱟᱭᱤᱥ ᱯᱮ ᱧᱮᱞ ᱫᱟᱲᱮᱭᱟᱜ ᱠᱟᱱᱟ, ᱱᱚᱝᱠᱟ ᱫᱟᱜ ᱫᱚ ᱢᱟᱱᱮ ᱛᱷᱚᱲᱟ ᱛᱷᱚᱲᱟ ᱟᱹᱥᱩᱨ ᱠᱮᱫᱟᱭ᱾ ᱟᱨ ᱚᱱᱠᱟ ᱪᱷᱤᱨᱤ ᱯᱤᱛᱤ ᱪᱷᱤᱨᱤ ᱯᱤᱛᱤ ᱧᱩᱨᱦᱟᱹᱜ ᱠᱟᱱᱟ ᱫᱟᱜ᱾ ᱟᱨᱦᱚᱸ ᱚᱱᱠᱟ ᱱᱚᱜᱼᱚᱭ ᱯᱟᱴ ᱜᱚᱰᱟ ᱞᱤᱧ ᱦᱮᱡ ᱮᱱᱟ᱾ ᱟᱨ ᱱᱤᱛᱚᱜ ᱫᱚ ᱢᱟᱱᱮ ᱦᱮᱡ ᱞᱤᱧ ᱫᱷᱩᱨᱟᱹᱜᱼᱟ ᱥᱟᱠᱟᱢ, ᱧᱮᱞ ᱫᱟᱲᱮᱭᱟᱜᱼᱟ ᱯᱮ᱾ ᱱᱚᱜᱼᱚ ᱱᱚᱝᱠᱟ ᱱᱤᱭᱟᱹ ᱫᱚ ᱟᱞᱮᱭᱟᱜ ᱯᱟᱴᱟ ᱠᱟᱱ ᱜᱮᱭᱟ, ᱧᱮᱞ ᱫᱟᱲᱮᱭᱟᱜ ᱠᱟᱱᱟ ᱯᱮ᱾ ᱛᱚ ᱩᱱᱟᱹᱜ ᱢᱚᱡᱽ ᱫᱚ ᱵᱟᱝ ᱦᱩᱭ ᱠᱟᱱᱟ, ᱪᱮᱫᱟᱜ ᱪᱚ ᱢᱮᱨᱚᱢ ᱠᱚ ᱡᱚᱢ ᱠᱟᱫᱟ ᱯᱩᱨᱟᱹᱯᱩᱨᱤ᱾ ᱟᱨ ᱵᱟᱹᱦᱩ ᱫᱚ ᱦᱟᱹᱱᱤ ᱵᱚᱞᱚ ᱪᱟᱞᱟᱜ ᱠᱟᱱᱟᱭ ᱯᱟᱴ ᱜᱚᱰᱟ ᱵᱷᱤᱛᱨᱤ, ᱢᱮᱱᱫᱟᱭ ᱵᱷᱤᱛᱨᱤ ᱥᱮᱫ ᱨᱮ ᱥᱟᱠᱟᱢ ᱢᱮᱱᱟᱜᱼᱟ ᱟᱭᱢᱟ ᱜᱟᱡ᱾ ᱚᱠᱟ ᱞᱮᱠᱟᱛᱮᱢ ᱵᱚᱞᱚᱱᱟ, ᱦᱮᱸ? ᱦᱟᱹᱱᱤ ᱯᱮ ᱧᱮᱞᱮ ᱠᱟᱱᱟ, ᱵᱚᱞᱚ ᱪᱟᱞᱟᱜ ᱠᱟᱱᱟᱭ ᱵᱷᱤᱛᱨᱤ ᱥᱮᱫ ᱜᱮ᱾ ᱧᱮᱞ ᱫᱟᱲᱮᱭᱟᱭ ᱠᱟᱱᱟ ᱯᱮ, ᱯᱩᱨᱟᱹ ᱯᱟᱴ ᱜᱟᱡᱟᱲ ᱵᱷᱤᱛᱨᱤ ᱨᱮ ᱵᱚᱞᱚᱭᱮᱱᱟᱭ᱾ ᱤᱧ ᱫᱚ ᱵᱟᱨᱦᱮ ᱨᱮ᱾ ᱟᱨ ᱚᱱᱠᱟ ᱞᱤᱞᱪᱤ ᱯᱮ ᱧᱮᱞ ᱫᱟᱲᱮᱭᱟᱜᱼᱟ, ᱯᱩᱨᱟᱹ ᱨᱟᱹᱯᱩᱫ ᱪᱟᱵᱟᱣ ᱠᱟᱱᱟ ᱯᱩᱨᱟᱹ ᱮᱠᱫᱚᱢ᱾ ᱟᱨ ᱯᱟᱴ ᱦᱚᱸ ᱩᱱᱟᱹᱜ ᱵᱟᱝ ᱢᱚᱴᱟᱣ ᱠᱟᱱᱟ, ᱚᱱᱠᱟ ᱱᱟᱱᱦᱟ ᱱᱟᱱᱦᱟ ᱜᱮᱭᱟ, ᱩᱱᱟᱹᱜ ᱫᱚ ᱵᱟᱝ ᱢᱚᱡᱽ ᱦᱩᱭ ᱠᱟᱱᱟ᱾ ᱚᱱᱠᱟ ᱧᱮᱞ ᱫᱟᱲᱮᱭᱟᱜ ᱠᱟᱱᱟ ᱯᱮ᱾ ᱦᱟᱱᱮ ᱦᱟᱱᱛᱮ ᱨᱮ ᱵᱟᱹᱦᱩ ᱫᱚ᱾ ᱛᱚ ᱴᱷᱤᱠ ᱜᱮᱭᱟ, ᱱᱤᱭᱟᱹ ᱵᱞᱚᱜ ᱨᱮ ᱧᱮᱞ ᱛᱮᱜᱮ ᱛᱟᱦᱮᱱ ᱛᱟᱵᱚᱱᱟ᱾ ᱯᱟᱴᱟ ᱥᱟᱠᱟᱢ ᱦᱮᱡ ᱞᱤᱧ ᱫᱷᱩᱨᱟᱹᱣ ᱮᱱᱟ, ᱧᱮᱞ ᱫᱟᱲᱮᱭᱟᱜ ᱠᱟᱱᱟ ᱯᱮ ᱯᱩᱨᱟᱹᱯᱩᱨᱤ᱾ ᱤᱧ ᱫᱚ ᱵᱟᱹᱧ ᱦᱮᱡ ᱮᱫᱟ, ᱤᱧ ᱫᱚ ᱠᱷᱟᱹᱞᱤ ᱰᱟᱭᱞᱚᱜ ᱢᱟᱨᱟᱣ ᱤᱧ ᱵᱚᱞᱚ ᱟᱠᱟᱱᱟ ᱯᱟᱴᱟ ᱥᱟᱠᱟᱢ᱾ ᱯᱩᱨᱟᱹ ᱯᱟᱴ ᱜᱟᱡᱟᱲ ᱛᱟᱞᱟᱨᱮ ᱦᱮᱱᱟᱭᱟ, ᱟᱨ ᱪᱮᱫ ᱯᱷᱟᱸᱠᱟ, ᱱᱤᱭᱟᱹ ᱛᱮ ᱯᱷᱟᱸᱠᱟ᱾ ᱧᱮᱞᱮ ᱠᱟᱱᱟ ᱯᱮ, ᱯᱩᱨᱟᱹ ᱦᱮᱡ ᱫᱷᱩᱨᱟᱹᱣ ᱠᱟᱱᱟᱭ ᱯᱟᱴᱟ ᱥᱟᱠᱟᱢ᱾ ᱵᱮᱥ, ᱟᱨ ᱟᱞᱚᱯᱮ ᱢᱮᱱᱟ ᱚᱱᱠᱟ, ᱦᱮᱡ ᱛᱮᱜᱮ ᱢᱮᱱᱟᱜ ᱞᱤᱧᱟ ᱥᱟᱠᱟᱢ᱾ ᱟᱨ ᱩᱱᱠᱩ ᱦᱟᱸᱰᱮ ᱥᱩᱥᱩᱨ ᱵᱟᱜᱽ ᱯᱮ ᱧᱮᱞᱮᱫ ᱠᱚᱣᱟ ᱩᱱᱠᱩ᱾ ᱛᱚ ᱵᱟᱹᱦᱩ ᱠᱚ ᱜᱮᱨ ᱠᱮᱫᱮᱭᱟ ᱚᱸᱰᱮ, ᱧᱮᱞ ᱫᱟᱲᱮᱭᱟᱜ ᱠᱟᱱᱟ ᱯᱮ ᱱᱚᱜᱼᱚᱭ᱾ ᱚᱸᱰᱮ ᱛᱤ ᱨᱮᱠᱚ ᱜᱮᱨ ᱠᱮᱫᱮᱭᱟ, ᱦᱟᱱᱮ ᱟᱨᱟᱜ ᱩᱛᱟᱹᱨ ᱮᱱ ᱛᱟᱭᱟ ᱥᱚᱸᱜᱮ ᱛᱮ᱾ ᱟᱨ ᱢᱮᱱᱫᱟ, "ᱫᱮᱞᱟ ᱞᱟᱝ ᱫᱟᱹᱲ ᱠᱟᱜ ᱞᱮᱜᱮ ᱱᱤᱛᱚᱜ ᱫᱚ᱾" ᱟᱨ ᱦᱟᱱᱮ ᱦᱟᱸᱰᱮ ᱞᱟᱹᱴᱩ ᱜᱮᱭᱟ ᱛᱩᱠᱟᱹ, ᱧᱮᱞᱟᱯᱮ᱾ ᱵᱟᱨᱭᱟ ᱛᱩᱠᱟᱹ ᱢᱮᱱᱟᱜᱼᱟ᱾ ᱟᱨ ᱦᱟᱸᱰᱮ ᱞᱟᱹᱴᱩᱣᱟᱜ ᱠᱟᱱᱟ, ᱦᱟᱱᱟ ᱫᱚ ᱦᱟᱱᱟᱴᱟᱜ ᱨᱮᱠᱚ ᱜᱮᱨ ᱠᱟᱫᱮᱭᱟ ᱵᱟᱹᱦᱩ ᱫᱚ, ᱟᱨ ᱤᱧ ᱫᱚ ᱦᱟᱱᱟ ᱨᱮᱧ ᱛᱟᱦᱮᱸ ᱠᱟᱱᱟ, ᱚᱱᱟᱛᱮ ᱤᱧ ᱫᱚ ᱵᱟᱠᱚ ᱜᱮᱨ ᱠᱟᱫᱤᱧᱟ᱾ ᱛᱚ ᱱᱚᱝᱠᱟ ᱯᱮ ᱧᱮᱞ ᱠᱮᱫᱟ, ᱠᱟᱡᱟᱠ ᱜᱮ ᱥᱚᱥᱩᱨ ᱵᱟᱠᱚ ᱛᱩᱠᱟᱹ ᱵᱟᱲᱟ ᱠᱟᱜᱼᱟ, ᱟᱹᱞᱤᱧ ᱫᱚ ᱵᱟᱹᱞᱤᱧ ᱫᱷᱮᱭᱟᱱ ᱵᱟᱲᱟᱭᱮᱫᱟ᱾ ᱟᱨ ᱱᱚᱝᱠᱟ ᱯᱩᱨᱟᱹ ᱠᱚ ᱜᱮᱨ ᱵᱟᱲᱟ ᱠᱮᱫ ᱞᱤᱧᱟ᱾ ᱛᱚ ᱯᱷᱩᱞᱟᱹᱜᱼᱟ ᱥᱮ ᱪᱮᱫ ᱦᱟᱸᱜ ᱠᱚ ᱵᱟᱲᱟᱭ, ᱠᱮ ᱡᱟᱱᱮ᱾ ᱛᱚ ᱜᱟᱭᱤᱥ, ᱯᱷᱟᱭᱱᱟᱞᱤ ᱱᱚᱝᱠᱟ ᱢᱟᱱᱮ ᱞᱤᱧ ᱩᱰᱩᱠ ᱦᱮᱡ ᱮᱱᱟ ᱯᱟᱴᱟ ᱜᱚᱰᱟ ᱠᱷᱚᱡ, ᱯᱟᱴ ᱜᱚᱰᱟ ᱛᱟᱞᱟ ᱠᱷᱚᱡ᱾ ᱟᱨ ᱚᱱᱠᱟ ᱱᱚᱜᱼᱚᱭ ᱯᱮ ᱧᱮᱞ ᱮᱫᱟ, ᱵᱮᱜᱽ ᱯᱮᱨᱮᱡ ᱠᱮᱫᱟᱞᱤᱧ ᱵᱟᱱᱟ ᱦᱚᱲ᱾ ᱟᱨ ᱦᱟᱱᱟ ᱦᱟᱸᱰᱮ ᱵᱟᱹᱦᱩᱣᱟᱜ ᱵᱮᱜᱽ ᱫᱚ ᱞᱟᱛᱟᱨ ᱨᱮ ᱫᱚᱦᱚ ᱠᱟᱫᱟᱭ᱾ ᱟᱨ ᱚᱱᱠᱟ ᱵᱟᱹᱦᱩ ᱯᱮ ᱧᱮᱞ ᱠᱮᱫᱮ ᱜᱮᱭᱟ, ᱥᱚᱥᱩᱨ ᱵᱟᱠᱚ ᱜᱮᱨ ᱠᱮᱫᱮᱭᱟ᱾ ᱜᱮᱨ ᱠᱮᱫᱮᱭᱟ ᱚᱸᱰᱮ᱾ ᱚᱸᱰᱮ ᱯᱮ ᱧᱮᱞ ᱫᱟᱲᱮᱭᱟᱜ ᱠᱟᱱᱟ, ᱚᱸᱰᱮ ᱠᱚ ᱜᱮᱨ ᱠᱮᱫᱮᱭᱟ ᱠᱚ ᱥᱚᱥᱩᱨ ᱵᱟᱠ, ᱥᱚᱥᱩᱨ ᱵᱟᱲᱤ ᱪᱟᱞᱟᱣ ᱱᱟᱭ᱾ ᱟᱨ ᱱᱚᱝᱠᱟ ᱥᱚᱥᱩᱨ ᱵᱟᱠ ᱚᱸᱰᱮ᱾ ᱟᱨ ᱱᱚᱝᱠᱟ ᱥᱚᱥᱩᱨ ᱵᱟᱠ ᱫᱚ ᱵᱟᱹᱞᱤᱧ ᱧᱮᱞ ᱠᱟᱜ ᱠᱚᱣᱟ, ᱯᱩᱨᱟᱹ ᱠᱚ ᱜᱮᱨ ᱠᱮᱫ ᱞᱤᱧᱟ ᱵᱟᱱᱟ ᱦᱚᱲ ᱜᱮ, ᱪᱮᱫ ᱯᱮ ᱢᱮᱱᱟ᱾ ᱟᱨ ᱛᱚ ᱴᱷᱤᱠ ᱜᱮᱭᱟ, ᱟᱹᱞᱤᱧᱟᱜ ᱠᱟᱹᱴᱤᱡ ᱠᱟᱹᱴᱤᱡ ᱵᱞᱚᱜ ᱧᱮᱞ ᱞᱟᱹᱜᱤᱫ ᱟᱹᱞᱤᱧᱟᱜ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱠᱚ ᱫᱚᱦᱚ ᱠᱟᱜᱼᱟ᱾ ᱟᱨ ᱱᱚᱝᱠᱟ ᱱᱟᱣᱟ ᱱᱟᱣᱟ ᱟᱹᱞᱤᱧᱟᱜ ᱵᱷᱤᱰᱤᱭᱳ ᱧᱮᱞ ᱞᱟᱹᱜᱤᱫ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱸᱰᱮ ᱜᱮᱵᱚᱱ ᱪᱟᱵᱟᱭᱟ᱾ ᱛᱚ ᱵᱟᱭ ᱵᱟᱭ᱾ ᱦᱟᱹᱥᱩᱭᱤᱫᱤᱧ ᱠᱟᱱᱟ, ᱵᱟᱭ ᱵᱟᱭ᱾